ᱢᱚᱲᱜᱟᱢᱟ ᱠᱷᱚᱱ ᱯᱷᱩᱴᱵᱚᱞ ᱢᱮᱪ ᱧᱮᱞ ᱠᱟᱛᱮ ᱨᱩᱣᱟᱹᱲ ᱠᱟᱱ ᱛᱟᱦᱮᱸ ᱠᱚᱲᱟ ᱜᱤᱫᱽᱨᱟᱹ ᱫᱚ ᱵᱤᱛᱠᱤᱞ ᱥᱟᱶ ᱮ ᱨᱚᱯᱚᱲ ᱮᱱᱟᱭ᱾ ᱤᱱᱟᱹ ᱯᱚᱨᱮ ᱠᱷᱟᱱ ᱜᱮ ᱦᱚᱲ ᱫᱚ ᱩᱱᱤ ᱫᱚᱠᱚ ᱫᱟᱞ ᱠᱮᱫᱮᱭᱟ᱾ 22 ᱚᱠᱴᱳᱵᱚᱨ ᱥᱤᱸᱜᱮ ᱢᱟᱦᱟ ᱦᱤᱞᱳᱜ ᱧᱤᱫᱟᱹ ᱵᱮᱲᱟ ᱦᱟᱸᱥᱰᱤᱦᱟ ᱛᱷᱟᱱᱟ ᱪᱷᱮᱛᱨᱚ ᱨᱮᱱᱟᱜ ᱢᱚᱲᱜᱟᱢᱟ ᱟᱛᱳ ᱠᱷᱚᱱ ᱯᱷᱩᱴᱵᱚᱞ ᱧᱮᱞ ᱠᱟᱛᱮ ᱟᱠᱚ ᱚᱲᱟᱜ ᱛᱮ ᱨᱩᱣᱟᱹᱲ ᱠᱟᱱ ᱛᱟᱦᱮᱸ ᱠᱩᱨᱵᱟᱦᱟᱴ ᱟᱹᱫᱤᱵᱟᱹᱥᱤ ᱴᱚᱞᱟ ᱨᱤᱱᱤᱡ ᱟᱱᱚᱱᱫᱞᱟᱞ ᱥᱚᱨᱮᱱ, ᱱᱩᱠᱤᱱ ᱫᱚ 16 ᱵᱚᱪᱷᱚᱨ ᱠᱤᱱ ᱠᱟᱱᱟ ᱠᱤᱱ, ᱱᱩᱠᱤᱱ ᱫᱚᱠᱚ ᱜᱚᱡ ᱠᱮᱫ ᱠᱤᱱᱟ᱾ ᱠᱷᱚᱵᱚᱨ ᱠᱚ ᱧᱟᱢ ᱟᱠᱟᱱ ᱦᱤᱥᱟᱹᱵ ᱛᱮ ᱟᱱᱚᱱᱫᱞᱟᱞ ᱥᱚᱨᱮᱱ ᱫᱚ ᱟᱡ ᱨᱮᱱ ᱜᱟᱛᱮ ᱥᱟᱶ ᱢᱚᱲᱜᱟᱢᱟ ᱨᱮ ᱦᱩᱭᱮᱱ ᱯᱷᱩᱴᱵᱚᱞ ᱦᱮᱯᱨᱟᱣ ᱠᱷᱚᱱ 22 ᱚᱠᱴᱳᱵᱚᱨ ᱦᱤᱞᱳᱜ ᱰᱷᱮᱨ ᱧᱤᱫᱟᱹ ᱠᱟᱛᱮ ᱟᱠᱚ ᱚᱲᱟᱜ ᱛᱮᱠᱚ ᱨᱩᱣᱟᱹᱲ ᱠᱟᱱ ᱛᱟᱦᱮᱸᱫ᱾ ᱚᱱᱟ ᱛᱟᱞᱟ ᱨᱮᱜᱮ ᱴᱷᱟᱹᱲᱤ ᱟᱛᱳ ᱨᱮ ᱱᱩᱠᱤᱱ ᱫᱚ ᱟᱹᱠᱤᱱᱟᱜ ᱵᱟᱭᱤᱠ ᱛᱮ ᱵᱤᱛᱠᱤᱞ ᱠᱤᱱ ᱟᱫᱷᱨᱟᱣ ᱠᱮᱫᱮᱭᱟ᱾ ᱤᱱᱟᱹ ᱠᱷᱟᱱ ᱜᱮ ᱚᱸᱰᱮ ᱠᱚ ᱛᱟᱦᱮᱸ ᱠᱟᱱ ᱦᱚᱲ ᱫᱚ ᱟᱱᱚᱱᱫ ᱟᱨ ᱟᱡ ᱨᱮᱱ ᱜᱟᱛᱮ ᱠᱚ ᱥᱟᱶ ᱫᱟᱞ ᱠᱚ ᱮᱦᱚᱵ ᱠᱮᱫᱼᱟ᱾ ᱜᱷᱚᱴᱚᱱᱟ ᱥᱛᱷᱚᱞ ᱨᱮ ᱟᱱᱚᱱᱫ ᱫᱚ ᱜᱟᱹᱦᱤᱨ ᱥᱟᱺᱦᱤᱡ ᱠᱤᱱ ᱜᱷᱟᱹᱞ ᱮᱱᱟ᱾ ᱜᱷᱚᱴᱚᱱᱟ ᱨᱮᱱᱟᱜ ᱥᱩᱪᱚᱱᱟ ᱯᱩᱞᱤᱥ ᱠᱚ ᱧᱟᱢ ᱠᱮᱫ ᱯᱚᱨᱮ ᱯᱩᱞᱤᱥ ᱚᱸᱰᱮ ᱠᱚ ᱥᱮᱴᱮᱨ ᱮᱱᱟ ᱟᱨ ᱟᱱᱚᱱᱫ ᱠᱚ ᱤᱫᱤ ᱠᱟᱛᱮ ᱥᱟᱢᱩᱫᱟᱭᱤᱠ ᱥᱣᱟᱥᱛᱷ ᱠᱮᱱᱫᱨᱚ ᱥᱟᱹᱨᱤᱭᱟᱦᱟᱴ ᱠᱚ ᱥᱮᱴᱮᱨ ᱠᱟᱫᱮᱭᱟ, ᱡᱟᱦᱟᱸ ᱨᱮ ᱰᱟᱠᱛᱟᱨ ᱫᱚ ᱩᱱᱤ ᱫᱚ ᱢᱨᱤᱛ ᱠᱚ ᱜᱷᱳᱥᱤᱛ ᱠᱟᱫᱮᱭᱟ᱾ 23 ᱚᱠᱴᱳᱵᱚᱨ ᱦᱤᱞᱳᱜ ᱛᱤᱠᱤᱱ ᱵᱮᱲᱟ ᱯᱩᱞᱤᱥ ᱫᱚ ᱢᱚᱲᱟ ᱠᱚ ᱯᱳᱥᱴᱢᱚᱨᱴᱮᱢ ᱠᱟᱛᱮ ᱟᱡ ᱨᱤᱱ ᱚᱲᱟᱜ ᱦᱚᱲ ᱠᱚ ᱮᱢᱟᱜ ᱠᱚᱣᱟ᱾ ᱤᱱᱟᱹ ᱯᱚᱨᱮ ᱨᱟᱸᱜᱟᱣ ᱟᱠᱟᱱ ᱟᱛᱳ ᱦᱚᱲ ᱟᱨ ᱟᱡ ᱨᱤᱱ ᱚᱲᱟᱜ ᱦᱚᱲ ᱠᱚᱫᱚ ᱟᱨᱳᱯᱤ ᱠᱚ ᱜᱨᱮᱯᱛᱟᱨ ᱠᱚᱢᱟ ᱞᱟᱹᱜᱤᱫ ᱦᱟᱸᱥᱰᱤᱦᱟ ᱫᱩᱢᱠᱟ ᱦᱚᱨ ᱨᱮ ᱢᱚᱲᱟ ᱠᱚ ᱫᱚᱦᱚ ᱠᱟᱛᱮ ᱰᱟᱦᱟᱨ ᱠᱚ ᱡᱟᱢ ᱞᱟᱜᱼᱟ᱾ ᱱᱚᱣᱟ ᱨᱮᱱᱟᱜ ᱥᱩᱪᱚᱱᱟ ᱨᱮ SDPO ᱡᱟᱨᱢᱚᱱᱰᱤ AN ᱥᱤᱝ, ᱥᱟᱹᱨᱤᱭᱟᱦᱟᱴ BDO ᱢᱚᱦᱮᱥᱣᱚᱨᱤ ᱭᱟᱫᱚᱵ, ᱦᱟᱸᱥᱰᱤᱦᱟ ᱥᱟᱨᱠᱮᱞ ᱤᱱᱥᱯᱮᱠᱴᱚᱨ ᱥᱚᱧᱡᱚᱭ ᱥᱩᱢᱚᱱ, ᱦᱟᱸᱥᱰᱤᱦᱟ ᱛᱷᱟᱱᱟ ᱯᱨᱚᱵᱷᱟᱨᱤ ᱡᱤᱛᱮᱱᱫᱨᱚ ᱥᱟᱦᱩ, ᱥᱟᱹᱨᱤᱭᱟᱦᱟᱴ ᱛᱷᱟᱱᱟ ᱯᱨᱚᱵᱷᱟᱨᱤ ᱵᱤᱱᱚᱭ ᱠᱩᱢᱟᱨ ᱠᱚᱫᱚ ᱯᱩᱞᱤᱥ ᱵᱚᱞ ᱥᱟᱶ ᱡᱟᱢ ᱡᱟᱭᱜᱟ ᱨᱮᱠᱚ ᱥᱮᱴᱮᱨ ᱠᱟᱛᱮ ᱦᱚᱲ ᱠᱚ ᱵᱩᱡᱷᱟᱹᱣ ᱵᱟᱲᱟ ᱠᱟᱛᱮ ᱡᱟᱢ ᱚᱪᱚᱜ ᱨᱮᱱᱟᱜ ᱠᱚ ᱪᱮᱥᱴᱟ ᱵᱟᱲᱟ ᱞᱮᱫᱼᱟ᱾ ᱢᱮᱱᱠᱷᱟᱱ ᱨᱟᱸᱜᱟᱣ ᱟᱠᱟᱱ ᱦᱚᱲ ᱫᱚ ᱟᱨᱳᱯᱤ ᱠᱚ ᱜᱨᱮᱯᱛᱟᱨ ᱠᱚᱢᱟ ᱞᱟᱹᱜᱤᱫ ᱠᱚ ᱞᱟᱹᱭ ᱮᱫᱟ᱾ ᱯᱩᱞᱤᱥ ᱫᱟᱨᱟᱭ ᱛᱮ 48 ᱜᱷᱚᱱᱴᱟ ᱵᱷᱤᱛᱤᱨ ᱛᱮ ᱟᱨᱳᱯᱤ ᱠᱚ ᱜᱨᱮᱯᱛᱟᱨᱤ ᱨᱮᱱᱟᱜ ᱟᱥᱣᱟᱥᱚᱱ ᱠᱚ ᱮᱢᱟᱜ ᱠᱚᱣᱟ᱾ ᱯᱩᱞᱤᱥ ᱠᱚᱣᱟᱜ ᱟᱥᱣᱟᱥᱚᱱ ᱯᱚᱨᱮ ᱦᱚᱲ ᱫᱚᱠᱚ ᱢᱟᱱᱟᱣ ᱮᱱᱟ ᱟᱨ ᱡᱟᱢ ᱠᱚ ᱚᱪᱚᱜ ᱠᱮᱫᱼᱟ᱾ ᱟᱛᱳ ᱦᱚᱲ ᱟᱨ ᱟᱡ ᱨᱮᱱ ᱚᱲᱟᱜ ᱦᱚᱲ ᱠᱚᱠᱚ ᱞᱟᱹᱭ ᱠᱮᱫᱼᱟ ᱡᱮ ᱡᱩᱫᱤ 48 ᱜᱷᱚᱱᱴᱟ ᱵᱷᱤᱛᱤᱨ ᱛᱮ ᱟᱨᱳᱯᱤ ᱵᱟᱠᱚ ᱜᱨᱮᱯᱛᱟᱨ ᱠᱚᱣᱟ, ᱮᱱᱠᱷᱟᱱ ᱨᱟᱸᱜᱟᱣ ᱟᱱᱫᱳᱞᱚᱱ ᱟᱞᱮ᱾ ᱚᱱᱟ ᱚᱠᱛᱚ ᱨᱮ ᱵᱷᱟᱠᱯᱟ ᱡᱤᱞᱟ ᱢᱚᱱᱛᱨᱤ ᱥᱚᱢᱵᱷᱩ ᱢᱚᱦᱚᱞᱤ, ᱢᱩᱠᱷᱤᱭᱟᱹ ᱨᱟᱢᱪᱚᱸᱫᱽᱨᱚ ᱦᱮᱢᱵᱨᱚᱢ, ᱥᱩᱠᱞᱟᱞ ᱦᱟᱸᱥᱫᱟ ᱥᱟᱶᱛᱮ ᱮᱴᱟᱜ ᱦᱚᱲ ᱠᱚᱦᱚᱸ ᱯᱨᱚᱥᱟᱥᱚᱱ ᱴᱷᱮᱱ ᱟᱨᱳᱯᱤ ᱫᱚ ᱞᱚᱜᱚᱱ ᱛᱮ ᱞᱚᱜᱚᱱ ᱠᱚ ᱥᱟᱵ ᱠᱚᱢᱟ ᱟᱨ ᱟᱱᱚᱱᱫ ᱫᱚ ᱱᱮᱭᱟᱭ ᱠᱚ ᱮᱢᱟᱭ ᱢᱟ ᱨᱮᱱᱟᱜ ᱠᱟᱛᱷᱟ ᱠᱚ ᱞᱟᱹᱭ ᱠᱮᱫᱼᱟ᱾ ᱟᱨ ᱱᱚᱛᱮ ᱯᱩᱞᱤᱥ ᱫᱚ ᱟᱡ ᱨᱤᱱ ᱚᱲᱟᱜ ᱦᱚᱲ ᱫᱟᱨᱟᱭ ᱛᱮ ᱮᱢ ᱟᱠᱟᱫ ᱟᱵᱮᱫᱚᱱ ᱨᱮ ᱯᱨᱟᱛᱷᱚᱢᱤᱠᱤ ᱫᱚᱨᱡᱽ ᱠᱟᱛᱮ ᱟᱨᱳᱯᱤ ᱠᱚ ᱥᱟᱵ ᱨᱮᱱᱟᱜ ᱪᱷᱟᱯᱮᱢᱟᱨᱤ ᱠᱚ ᱮᱦᱚᱵ ᱠᱮᱫᱼᱟ᱾ ᱱᱚᱛᱮ ᱯᱩᱞᱤᱥ ᱫᱚ ᱫᱚ ᱱᱚᱣᱟ ᱜᱷᱚᱴᱱᱟ ᱨᱮ ᱦᱟᱸᱥᱰᱤᱦᱟ ᱯᱩᱞᱤᱥ ᱫᱚ ᱠᱟᱨᱰ ᱥᱚᱝᱠᱷᱟ 81023, ᱛᱟᱹᱨᱤᱠᱷ 22/10/2023, ᱫᱷᱟᱨᱟ 302/34 ᱵᱷᱟᱫᱣᱤ ᱠᱮ ᱛᱚᱦᱚᱛ ᱯᱨᱟᱛᱷᱚᱢᱤᱠᱤ ᱚᱵᱷᱤᱭᱩᱠᱛ ᱰᱟᱦᱨᱩ ᱭᱟᱫᱚᱵ ᱩᱨᱯᱷ ᱢᱩᱠᱮᱥ ᱭᱟᱫᱚᱵ, ᱩᱢᱨᱚ ᱫᱚ ᱦᱩᱭᱩᱜ ᱠᱟᱱᱟ 28 ᱵᱚᱪᱷᱚᱨ, ᱵᱟᱵᱟ ᱡᱤᱛᱚᱱ ᱭᱟᱫᱚᱵ, ᱟᱛᱳ ᱴᱷᱟᱰᱤ, ᱛᱷᱟᱱᱟ ᱦᱟᱸᱥᱰᱤᱦᱟ᱾ ᱩᱱᱤ ᱫᱚ ᱦᱟᱸᱥᱰᱤᱦᱟ ᱯᱩᱞᱤᱥ ᱠᱚᱣᱟᱜ ᱞᱮᱛᱟᱲ ᱜᱮ ᱪᱷᱟᱯᱟᱢᱟᱨᱤ ᱟᱨ ᱫᱟᱹᱵᱤᱥ ᱨᱮᱱᱟᱜ ᱵᱚᱡᱷᱟ ᱠᱷᱟᱹᱛᱤᱨ 25 ᱚᱠᱴᱳᱵᱚᱨ ᱦᱤᱞᱳᱜ ᱱᱟᱭᱟᱞᱚᱭ ᱨᱮ ᱟᱛᱢᱚᱥᱚᱢᱚᱨᱯᱚᱱ ᱮᱱᱟᱭ᱾ ᱯᱩᱞᱤᱥ ᱫᱚ ᱮᱴᱟᱜ ᱟᱨᱳᱯᱤ ᱠᱚ ᱜᱨᱮᱯᱛᱟᱨᱤ ᱠᱚ ᱞᱟᱹᱜᱤᱫ ᱠᱚ ᱪᱷᱟᱯᱟᱢᱟᱨᱤ ᱮᱫᱟ᱾ ᱱᱚᱣᱟ ᱠᱟᱱᱰ ᱨᱮ ᱵᱟᱹᱠᱤ ᱟᱨᱳᱯᱤ ᱠᱚ ᱜᱨᱮᱯᱛᱟᱨᱤ ᱟᱨ ᱠᱟᱱᱰ ᱨᱮ ᱞᱟᱦᱟ ᱥᱮᱫ ᱠᱟᱨᱣᱟᱭ ᱠᱚ ᱤᱫᱤ ᱠᱟᱛᱮ ᱩᱱᱠᱩ ᱟᱨᱳᱯᱤ ᱫᱚ ᱯᱩᱞᱤᱥ ᱨᱤᱢᱟᱱᱰ ᱨᱮ ᱦᱟᱛᱟᱣ ᱞᱟᱹᱜᱤᱫ ᱱᱟᱭᱟᱞᱚᱭ ᱨᱮ ᱯᱨᱚᱛᱤᱵᱮᱫᱚᱱ ᱠᱚ ᱵᱷᱮᱡᱟ ᱟᱠᱟᱫᱼᱟ᱾ ᱟᱨᱦᱚᱸ 25 ᱚᱠᱴᱳᱵᱚᱨ ᱦᱤᱞᱳᱜ ᱟᱹᱫᱤᱵᱟᱹᱥᱤ ᱯᱟᱹᱴᱷᱩᱣᱟᱹ ᱦᱟᱛᱭᱟ ᱨᱮᱱᱟᱜ ᱢᱟᱢᱞᱟ ᱨᱮ ᱯᱩᱞᱤᱥ ᱯᱨᱚᱥᱟᱥᱚᱱ ᱠᱚᱣᱟᱜ ᱥᱤᱛᱷᱤᱞ ᱨᱟᱣᱮᱭᱟ ᱟᱨ ᱚᱯᱨᱟᱫᱷᱤᱠ ᱜᱨᱮᱯᱛᱟᱨᱤ ᱠᱚᱢᱟ ᱨᱮᱱᱟᱜ ᱢᱟᱝ ᱠᱚ ᱤᱫᱤ ᱛᱮ ᱠᱩᱨᱢᱟᱦᱟᱴ ᱯᱚᱨᱤᱥᱚᱨ ᱨᱮ ᱟᱹᱫᱤᱵᱟᱹᱥᱤ ᱫᱚ ᱢᱟᱦᱟᱯᱚᱧᱪᱟᱭᱮᱛ ᱨᱮᱱᱟᱜ ᱠᱚ ᱫᱩᱯᱲᱩᱵ ᱞᱮᱱᱟ᱾ ᱢᱟᱦᱟᱯᱚᱧᱪᱟᱭᱮᱛ ᱨᱮᱫᱚ ᱵᱷᱤᱱᱟᱹ ᱵᱷᱤᱱᱟᱹ ᱡᱤᱞᱟ ᱠᱷᱚᱱ ᱟᱹᱰᱤ ᱥᱟᱸᱜᱮ ᱟᱹᱫᱤᱵᱟᱹᱥᱤ ᱥᱚᱢᱟᱡᱽ ᱨᱤᱱ ᱦᱚᱲ ᱥᱮᱛᱟᱜ ᱠᱷᱚᱱ ᱜᱮᱠᱚ ᱡᱟᱣᱨᱟ ᱞᱮᱱ ᱛᱟᱦᱮᱸᱫ᱾ 10 ᱵᱟᱡᱟ ᱵᱷᱤᱛᱤᱨ ᱛᱮ ᱫᱚᱢᱮ ᱵᱷᱤᱲ ᱠᱚ ᱡᱟᱣᱨᱟᱭᱮᱱᱟ᱾ ᱱᱩᱠᱩ ᱫᱚ ᱟᱨᱳᱯᱤ ᱠᱚ ᱜᱨᱮᱯᱛᱟᱨᱤ ᱠᱟᱛᱮ ᱯᱷᱟᱸᱥᱤ ᱮᱢ ᱨᱮᱱᱟᱜ ᱠᱚ ᱢᱟᱝ ᱮᱫ ᱛᱟᱦᱮᱸᱫ᱾ ᱦᱚᱲ ᱫᱚ ᱢᱨᱤᱛᱚᱠ ᱨᱤᱱ ᱯᱚᱨᱤᱡᱚᱱ ᱠᱚ 1 ᱠᱨᱳᱲ ᱴᱟᱠᱟ ᱟᱨ ᱯᱚᱨᱤᱵᱟᱨ ᱨᱤᱱ ᱢᱤᱫᱴᱟᱝ ᱥᱚᱫᱚᱥᱥᱚ ᱫᱚ ᱥᱚᱨᱠᱟᱨᱤ ᱱᱚᱠᱨᱤ ᱮᱢᱚᱜ ᱨᱮᱱᱟᱜ ᱠᱚ ᱫᱟᱹᱵᱤᱭᱮᱫ ᱛᱟᱦᱮᱸᱫ᱾ ᱯᱩᱞᱤᱥ ᱠᱚᱣᱟᱜ ᱠᱟᱨᱭᱟᱪᱟᱹᱞᱤ ᱨᱮ ᱠᱩᱠᱞᱤ ᱠᱚ ᱨᱟᱠᱟᱵᱮᱫ ᱛᱟᱦᱮᱸᱫ᱾ ᱦᱚᱲ ᱠᱚ ᱞᱟᱹᱭᱮᱫᱼᱟ ᱡᱮ ᱯᱩᱞᱤᱥ ᱫᱚ 48 ᱜᱷᱚᱱᱴᱟ ᱨᱮᱱᱟᱜ ᱚᱠᱛᱚ ᱠᱚ ᱠᱚᱭ ᱞᱟᱜᱼᱟ, ᱡᱟᱦᱟᱸ ᱨᱮ 48 ᱜᱷᱚᱱᱴᱟ ᱯᱟᱨᱚᱢᱮᱱ ᱨᱮᱦᱚᱸ ᱪᱮᱫ ᱦᱚᱸ ᱵᱟᱠᱚ ᱦᱟᱹᱥᱤᱞ ᱟᱠᱟᱫᱼᱟ᱾ ᱟᱨ ᱡᱚᱛᱚ ᱠᱷᱚᱱ ᱞᱟᱦᱟ 20 ᱫᱤᱱ ᱱᱚᱰᱮ ᱨᱳᱰ ᱵᱚᱱ ᱡᱟᱢ ᱞᱮᱫᱟ᱾ ᱯᱩᱞᱤᱥ ᱠᱚ ᱦᱮᱡ ᱞᱮᱱᱟ ᱟᱨ ᱩᱱᱠᱩ ᱟᱵᱚ ᱴᱷᱮᱱ ᱠᱚ ᱟᱨᱫᱟᱥ ᱞᱮᱫᱟ कि हम लोग को 24 घंटा का मोहलत दीजिए, 24 घंटा में हम लोग को पकड़ के लाएंगे। लेकिन सच बात है, यही वो उबाल है, यही वो गुस्सा है कि 24 घंटा के बावजूद, होने के बावजूद भी अभी तक कोई पुलिस प्रशासन किसी को नहीं पकड़ पाई है। एक ढकोसला के लिए ᱢᱤᱫᱴᱮᱱ ᱦᱚᱲ ᱠᱷᱟᱹᱞᱤ ᱥᱟᱨᱮᱱᱰᱟᱨ ᱠᱟᱱᱟ, ᱦᱮᱸ ᱥᱮ ᱵᱟᱝ? ᱚᱠᱚᱭ ᱡᱷᱟᱜᱨᱩ ᱭᱟᱫᱚᱵ ᱥᱮ ᱪᱤᱞᱤ ᱛᱟᱦᱮᱸ ᱞᱮᱱᱟ ᱩᱱᱤ? ᱢᱤᱫᱴᱮᱱ ᱦᱚᱲ ᱤᱭᱟᱹ ᱠᱟᱱᱟ᱾ क्यों भाई? और एक ᱦᱚᱲ नहीं, कम से कम ᱥᱟᱛ ᱟᱴ ᱴᱤ ᱦᱚᱲ ᱛᱮ ᱢᱤᱞᱟᱹᱣ ᱠᱟᱛᱮ ᱟᱵᱚᱨᱮᱱ ᱵᱚᱭᱦᱟ ᱠᱚ ᱫᱟᱞ ᱜᱚᱡ ᱠᱮᱫᱮᱭᱟ᱾ ᱥᱟᱛ ᱟᱴ ᱴᱤ ᱦᱚᱲ ᱢᱤᱞᱟᱹᱣ ᱠᱟᱛᱮ ᱚᱸᱰᱮ ᱫᱟᱞ ᱧᱩᱨᱩ ᱠᱟᱫᱮᱭᱟ ᱠᱚ ᱜᱟᱹᱰᱤ ᱠᱷᱚᱡ᱾ ᱟᱨ ᱡᱟᱵ ᱫᱟᱞ ᱧᱩᱨᱩ ᱠᱟᱫᱮᱭᱟ ᱠᱚ, ᱩᱱᱤ ᱫᱟᱜ ᱮ ᱛᱮᱛᱟᱝ ᱠᱷᱚᱡ, ᱫᱟᱜ ᱮ ᱠᱷᱚᱡᱚᱜ ᱠᱟᱱ ᱛᱟᱦᱮᱱᱟ, ᱟᱨ ᱚᱱᱟ ᱫᱟᱜ ᱵᱟᱠᱚ ᱮᱢᱟᱫᱮᱭᱟ᱾ ᱟᱨ ᱵᱩᱡᱷᱟᱹᱣ ᱫᱟᱲᱮᱭᱟᱜ ᱯᱮ ᱪᱮᱫ ᱞᱮᱠᱟ ᱠᱚᱥᱴᱚ ᱠᱟᱛᱮ ᱩᱱᱤ ᱜᱚᱡ ᱠᱟᱱᱟ᱾ ᱢᱤᱫᱴᱟᱝ ᱟᱨᱳᱯᱤ ᱫᱚ ᱱᱟᱭᱟᱞᱚᱭ ᱨᱮ ᱪᱟᱞᱟᱣ ᱠᱟᱛᱮ ᱟᱛᱢᱚᱥᱚᱢᱚᱨᱯᱚᱱ ᱮᱱᱟᱭ᱾ ᱤᱱᱟᱹ ᱯᱚᱨᱮ ᱮᱴᱟᱜ ᱦᱚᱲ ᱠᱚ ᱜᱨᱮᱯᱛᱟᱨᱤ ᱠᱚ ᱵᱟᱭ ᱦᱩᱭ ᱟᱠᱟᱱᱟ᱾ ᱱᱚᱣᱟ ᱠᱷᱟᱹᱛᱤᱨ ᱛᱮ ᱦᱚᱲ ᱫᱚᱠᱚ ᱨᱟᱸᱜᱟᱣ ᱟᱠᱟᱱᱟ᱾ ᱛᱤᱠᱤᱱ ᱯᱚᱨᱮ 3 ᱵᱟᱡᱮ ᱫᱷᱟᱹᱵᱤᱡ ᱚᱠᱚᱭ ᱯᱨᱚᱥᱟᱥᱚᱱᱤᱠ ᱚᱫᱷᱤᱠᱟᱨᱤ ᱠᱚᱦᱚᱸ ᱠᱟᱛᱷᱟ ᱞᱟᱹᱜᱤᱫ ᱵᱟᱠᱚ ᱦᱮᱡ ᱞᱮᱱᱟ᱾ ᱮᱱᱠᱷᱟᱱ ᱢᱚᱦᱟᱯᱚᱧᱪᱟᱭᱮᱛ ᱨᱮᱠᱚ ᱫᱩᱯᱲᱩᱵ ᱟᱠᱟᱱ ᱦᱚᱲ ᱫᱚ ᱰᱟᱦᱟᱨ ᱨᱮᱠᱚ ᱟᱬᱜᱚᱭᱮᱱᱟ ᱟᱨ ᱦᱚᱲ ᱫᱚ ᱜᱟᱹᱰᱤ ᱠᱚ ᱪᱟᱞᱟᱣ ᱠᱚ ᱵᱚᱱᱫᱚ ᱠᱮᱫᱼᱟ᱾ ᱯᱨᱚᱥᱟᱥᱚᱱᱤᱠ ᱫᱟᱨᱟᱭ ᱛᱮ ᱦᱟᱸᱥᱰᱤᱦᱟ ᱫᱩᱢᱠᱟ ᱦᱚᱨ ᱨᱮ ᱜᱟᱹᱰᱤ ᱠᱚ ᱦᱤᱡᱩᱜ ᱥᱮᱱᱚᱜ ᱠᱚ ᱵᱚᱫᱚᱞ ᱦᱩᱭᱮᱱ ᱛᱟᱠᱚᱣᱟ᱾ ᱟᱹᱭᱩᱵ ᱵᱮᱲᱟ ᱛᱟᱠ ᱨᱮ ᱥᱮᱴᱮᱨᱮᱱ ᱥᱚᱫᱚᱨ ᱰᱤᱮᱥᱯᱤ ᱵᱤᱡᱚᱭ ᱠᱩᱢᱟᱨ ᱫᱚ ᱫᱟᱹᱵᱤ ᱥᱟᱠᱟᱢ ᱠᱚ ᱮᱢᱟᱫᱮᱭᱟ᱾ ᱤᱱᱟᱹ ᱯᱚᱨᱮ ᱰᱤᱮᱥᱯᱤ ᱫᱚ 24 ᱜᱷᱚᱱᱴᱟ ᱵᱷᱤᱛᱤᱨ ᱛᱮ ᱟᱨᱳᱯᱤ ᱠᱚ ᱜᱤᱨᱟᱯᱛᱟᱨᱤ, ᱡᱤᱞᱟ ᱨᱮᱱᱟᱜ ᱡᱟᱦᱟᱸ ᱵᱤᱵᱷᱟᱜᱽ ᱨᱮᱜᱮ ᱜᱷᱟᱨᱚᱸᱡᱽ ᱨᱮᱱᱟᱜ ᱡᱟᱦᱟᱸᱭ ᱦᱚᱲ ᱜᱮ ᱚᱱᱩᱵᱚᱱᱫᱷ ᱨᱮ ᱱᱚᱠᱨᱤ ᱟᱨ ᱯᱨᱟᱣᱫᱷᱟᱱ ᱨᱮᱱᱟᱜ ᱥᱚᱨᱠᱟᱨᱤ ᱥᱚᱦᱭᱳᱜᱽ ᱨᱮᱱᱟᱜ ᱟᱥᱣᱟᱥᱚᱱ ᱠᱚᱭ ᱮᱢᱟᱜ ᱠᱚᱣᱟ᱾ ऑन डीएसपी साहब के बिहाफ पे हम बोल रहे हैं कि जो इस केस में इन्वॉल्व होगा, वो जेल जाएगा। अब रह गई बात कि 24 घंटा, तो 24 घंटा इनको हम अभी भी सामने समय दे रहे हैं। थोड़ा बहुत आगे पीछे समय 4 घंटा, 5 घंटा हो सकता है, लेकिन बाकी जो नेम्ड एक्यूज्ड, दो जो नेम्ड एक्यूज्ड है, उसकी गिरफ्तारी होनी होनी। बाकी जो इन्वॉल्व लोग हैं, उसकी गिरफ्तारी के लिए समय इसलिए लगेगा, उसको हम लोग जो जेल जाएगा, उसको दोबारा पूछेंगे कौन कौन घटना में थे, चूंकि आप लोग तो, बच्चा तो बेचारा वहाँ था। ᱛᱟᱠ ᱨᱮ ᱡᱤᱞᱟ ᱠᱟᱞᱭᱟᱱ ᱯᱚᱫᱟᱫᱷᱤᱠᱟᱨᱤ ᱥᱚᱧᱡᱚᱭ ᱠᱟᱥᱭᱟᱯ, ᱰᱤᱮᱥᱯᱤ ᱵᱤᱡᱚᱭ ᱠᱩᱢᱟᱨ, ᱡᱟᱨᱢᱚᱱᱰᱤ ᱮᱥᱰᱤᱯᱤᱳ ᱮ.ᱮᱱ. ᱥᱤᱝ, ᱥᱟᱹᱨᱤᱦᱟᱴ ᱵᱤᱰᱤᱳ ᱢᱚᱦᱮᱥᱣᱚᱨ ᱡᱟᱫᱚᱵ, ᱦᱟᱸᱥᱰᱤᱦᱟ ᱥᱟᱨᱠᱮᱞ ᱤᱱᱥᱯᱮᱠᱴᱚᱨ ᱥᱚᱧᱡᱚᱭ ᱥᱩᱢᱚᱱ ᱥᱟᱶᱛᱮ ᱟᱭᱢᱟ ᱜᱟᱱ ᱠᱚ ᱛᱟᱦᱮᱸᱜᱼᱟ᱾